ᱥᱚᱨᱮᱥ ᱨᱮᱜᱮ ᱫᱚᱦᱚ ᱠᱟᱵᱚᱱ ᱢᱟ᱾ ᱛᱮᱦᱮᱧ ᱫᱚ ᱦᱮᱡ ᱥᱮᱴᱮᱨ ᱦᱩᱭ ᱟᱠᱟᱱᱟ ᱟᱱᱰᱟᱢᱟᱱ ᱦᱟᱣᱞᱚᱠ᱾ ᱟᱫᱚ ᱦᱟᱣᱞᱚᱠ ᱠᱷᱚᱱ ᱫᱚ ᱮᱞᱤᱯᱷᱮᱱᱴᱟ ᱛᱮ ᱥᱮᱱ ᱦᱩᱭᱩᱜ ᱠᱟᱱᱟ᱾ ᱟᱱᱰᱟᱢᱟᱱ ᱨᱮ ᱡᱮ ᱮᱞᱤᱯᱷᱮᱱᱴᱟ ᱢᱮᱱᱟᱜᱼᱟ, ᱚᱸᱰᱮᱱᱟᱜ ᱥᱮᱱ ᱦᱩᱭᱩᱜ ᱠᱟᱱᱟ ᱡᱟᱦᱟᱡᱽ ᱛᱮ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱞᱮᱜᱮᱢ ᱞᱮᱜᱮᱢ ᱫᱚᱨᱭᱟ ᱪᱮᱛᱟᱱ ᱛᱮ ᱥᱮᱱ ᱦᱩᱭᱩᱜ ᱠᱟᱱᱟ᱾ ᱟᱫᱚ ᱢᱤᱫ ᱥᱮᱨᱮᱧ ᱟᱹᱞᱤᱧ ᱚᱲᱟᱜ ᱦᱚᱲ ᱠᱤᱱ ᱥᱮᱨᱮᱧᱟᱫ ᱫᱤᱧᱟ, ᱚᱱᱟᱜᱮ ᱩᱭᱦᱟᱹᱨ ᱦᱮᱡ ᱜᱚᱫᱟᱜ ᱫᱤᱧᱟ, ᱟᱫᱚ ᱚᱱᱟᱜᱤᱧ ᱥᱮᱨᱮᱧ ᱜᱚᱫᱟ᱾ ᱫᱮᱞᱟᱧ ᱤᱫᱤ ᱢᱮᱭᱟ ᱜᱚᱲᱤ ᱫᱚᱨᱭᱟ ᱵᱷᱤᱛᱟᱹᱨ ᱵᱷᱤᱛᱟᱹᱨ ᱛᱮ᱾ ᱥᱟᱹᱨᱤ ᱫᱮᱞᱟᱧ ᱤᱫᱤ ᱢᱮᱭᱟ ᱜᱚᱲᱤ ᱫᱚᱨᱭᱟ ᱵᱷᱤᱛᱤᱨ ᱵᱷᱤᱛᱤᱨ ᱛᱮ᱾ ᱛᱮᱦᱮᱧ ᱫᱚ ᱫᱚᱨᱭᱟ ᱪᱮᱛᱟᱱ ᱛᱮ᱾ ᱫᱮᱞᱟᱧ ᱤᱫᱤ ᱢᱮᱭᱟ ᱜᱚᱲᱤ ᱫᱚᱨᱭᱟ ᱵᱷᱤᱛᱤᱨ ᱵᱷᱤᱛᱟᱹᱨ ᱛᱮ᱾ ᱛᱮᱦᱮᱧ ᱫᱚ ᱫᱚᱨᱭᱟ ᱪᱮᱛᱟᱱ ᱛᱮ᱾ ᱟᱫᱚ ᱱᱚᱜᱼᱚᱭ ᱱᱚᱝᱠᱟᱧ ᱥᱮᱨᱮᱧ ᱟᱹᱫᱤᱧᱟ᱾ ᱟᱫᱚ ᱫᱚᱨᱭᱟ ᱟᱨ ᱥᱮᱨᱢᱟ ᱛᱤᱱᱟᱹᱜ ᱱᱟᱯᱟᱭ ᱪᱚᱨᱚᱠ ᱜᱮ ᱧᱮᱞᱚᱜ ᱠᱟᱱᱟ, ᱚᱱᱟ ᱧᱮᱞᱛᱮ ᱢᱤᱫ ᱠᱟᱛᱷᱟᱧ ᱩᱭᱦᱟᱹᱨ ᱠᱮᱜᱼᱟ᱾ ᱟᱫᱚ ᱚᱱᱟᱜᱤᱧ ᱞᱟᱹᱭ ᱟᱸᱡᱚᱢ ᱜᱚᱫ ᱟᱵᱚᱱᱟ᱾ ᱚᱜᱚᱢ ᱫᱚᱨᱭᱟ ᱫᱚᱭ ᱞᱟᱹᱭ ᱟᱵᱚᱱᱟ ᱥᱟᱹᱨᱤ, ᱚᱜᱚᱢ ᱫᱚᱨᱭᱟ ᱫᱚᱭ ᱞᱟᱹᱭ ᱟᱵᱚᱱᱟ ᱥᱟᱹᱨᱤ, ᱩᱭᱦᱟᱹᱨ ᱜᱟᱹᱦᱤᱨ ᱫᱚᱦᱚᱭ ᱛᱟᱢ᱾ ᱚᱜᱚᱢ ᱫᱚᱨᱭᱟ ᱫᱚᱭ ᱞᱟᱹᱭ ᱟᱵᱚᱱ ᱥᱟᱹᱨᱤ, ᱩᱭᱦᱟᱹᱨ ᱜᱟᱹᱦᱤᱨ ᱫᱚᱦᱚᱭ ᱛᱟᱢ᱾ ᱞᱤᱞ ᱥᱮᱨᱢᱟ ᱫᱚᱭ ᱞᱟᱹᱭ ᱟᱵᱚᱱ ᱥᱟᱹᱨᱤ, ᱢᱚᱱᱮ ᱱᱤᱨᱚᱲ ᱫᱚᱦᱚᱭ ᱛᱟᱢ᱾ ᱵᱷᱩᱥᱟᱹᱲ ᱵᱟᱦᱟ ᱫᱚᱭ ᱞᱟᱹᱭ ᱟᱵᱚᱱ ᱥᱟᱹᱨᱤ, ᱢᱚᱱᱮ ᱠᱟᱛᱷᱟ ᱯᱷᱚᱴᱮᱞ ᱥᱚᱫᱚᱨ ᱛᱟᱢ᱾ ᱵᱷᱩᱥᱟᱹᱲ ᱵᱟᱦᱟ ᱫᱚᱭ ᱞᱟᱹᱭ ᱟᱵᱚᱱ ᱥᱟᱹᱨᱤ, ᱢᱚᱱᱮ ᱠᱟᱛᱷᱟ ᱯᱷᱚᱴᱮᱞ ᱥᱚᱫᱚᱨ ᱛᱟᱢ᱾ ᱡᱷᱟᱨᱱᱟ ᱫᱟᱜ ᱫᱚᱭ ᱞᱟᱹᱭ ᱟᱵᱚᱱ ᱥᱟᱹᱨᱤ, ᱢᱚᱱᱮ ᱱᱤᱨᱲᱟᱹ ᱫᱚᱦᱚᱭ ᱛᱟᱢ᱾ ᱟᱨ ᱧᱮᱞᱮ ᱫᱩᱢᱩᱨ ᱫᱚᱠᱚ ᱞᱟᱹᱭ ᱟᱵᱚᱱ ᱥᱟᱹᱨᱤ, ᱨᱚᱲ ᱟᱲᱟᱝ ᱫᱚ ᱥᱤᱵᱤᱞ ᱫᱚᱦᱚᱭ ᱛᱟᱢ᱾ ᱥᱟᱹᱨᱤ, ᱨᱚᱲ ᱟᱲᱟᱝ ᱫᱚ ᱥᱤᱵᱤᱞ ᱫᱚᱦᱚᱭ ᱛᱟᱢ᱾ ᱢᱟ ᱛᱚᱵᱮ, ᱱᱚᱜᱼᱚᱭ ᱱᱚᱝᱠᱟ ᱛᱮᱦᱮᱧᱟᱜ ᱩᱭᱦᱟᱹᱨ, ᱢᱚᱱᱮ ᱨᱮᱱᱟᱜ ᱠᱟᱛᱷᱟ ᱞᱟᱹᱭ ᱵᱟᱲᱟ ᱜᱚᱫ ᱠᱮᱜᱼᱟᱹᱧ᱾ ᱟᱫᱚ ᱡᱚᱛᱚ ᱠᱚᱜᱮ ᱱᱚᱣᱟ ᱵᱷᱤᱰᱤᱭᱳ ᱧᱮᱞ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱢᱟ ᱛᱚᱵᱮ ᱱᱚᱜᱼᱚᱭ ᱞᱟᱹᱭ ᱞᱟᱹᱭ ᱛᱮ ᱥᱮᱴᱮᱨ ᱦᱩᱭ ᱜᱚᱫ ᱮᱱᱟ ᱮᱞᱤᱯᱷᱮᱱᱴᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱞᱮᱜᱮᱢ ᱞᱮᱜᱮᱢ ᱱᱩᱠᱩ ᱠᱚ ᱵᱚᱭᱦᱟ ᱠᱚ, ᱚᱲᱟᱜ ᱦᱚᱲ ᱠᱚ, ᱡᱚᱛᱚ ᱠᱚᱜᱮ ᱨᱟᱹᱥᱠᱟᱹ ᱛᱮᱜᱮ, ᱨᱟᱹᱥᱠᱟᱹ ᱢᱚᱱᱮ ᱛᱮᱜᱮ ᱥᱮᱱ ᱦᱩᱭᱩᱜ ᱠᱟᱱᱟ᱾ ᱟᱫᱚ ᱥᱮᱴᱮᱨ ᱦᱚᱸ ᱥᱮᱴᱮᱨ ᱦᱩᱭ ᱜᱚᱫ ᱮᱱᱟ᱾ ᱚᱠᱛᱚ ᱠᱚ ᱛᱤᱱ ᱠᱚᱨᱮ ᱪᱚ ᱯᱟᱨᱚᱢ ᱵᱟᱲᱟ ᱜᱚᱫ ᱮᱱᱟ᱾ ᱤᱧ ᱢᱟ ᱱᱚᱛᱮ ᱨᱮ ᱞᱟᱹᱭ ᱨᱮᱜᱮᱧ ᱪᱷᱩᱴᱟᱹᱣ ᱟᱠᱟᱱ, ᱚᱠᱛᱚ ᱠᱚᱦᱚᱸ ᱵᱟᱹᱧ ᱴᱷᱤᱠᱟᱹ ᱦᱟᱱ᱾ ᱟᱫᱚ ᱱᱚᱜᱼᱚᱭ ᱱᱟᱦᱟᱜ ᱥᱮᱴᱮᱨ ᱦᱩᱭ ᱜᱚᱫ ᱮᱱᱟ᱾ ᱟᱫᱚ ᱢᱟ ᱛᱚᱵᱮ, ᱡᱚᱛᱚ ᱠᱚᱜᱮ ᱟᱹᱰᱤ ᱟᱹᱰᱤ ᱥᱟᱨᱦᱟᱣ᱾ ᱡᱩᱫᱤ ᱱᱚᱣᱟ ᱵᱷᱤᱰᱤᱭᱳ ᱱᱟᱥᱮ ᱦᱚᱸ ᱡᱩᱫᱤ ᱯᱮ ᱠᱩᱥᱤ ᱧᱚᱜᱟᱜ ᱛᱤᱧᱟ, ᱛᱚᱵᱮ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱢᱟ ᱛᱚᱵᱮ, ᱫᱚᱦᱲᱟ ᱛᱮ ᱟᱹᱰᱤ ᱟᱹᱰᱤ ᱥᱟᱨᱦᱟᱣ ᱡᱚᱛᱚ ᱠᱚᱜᱮ᱾ ᱥᱮᱴᱮᱨ ᱦᱩᱭᱩᱜ ᱠᱟᱱᱟ ᱱᱟᱦᱟᱜ ᱵᱚ ᱟᱨ ᱢᱤᱫ ᱜᱷᱟᱹᱲᱤᱡ ᱠᱷᱟᱱ᱾ ᱟᱹᱰᱤ ᱱᱟᱯᱟᱭ ᱧᱮᱞᱚᱜ ᱠᱟᱱᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱥᱮᱨᱢᱟ ᱦᱚᱸ ᱯᱩᱨᱟᱹ ᱞᱤᱞ ᱜᱮ, ᱚᱱᱟ ᱥᱟᱶᱛᱮ ᱨᱤᱢᱤᱞ ᱠᱚ ᱟᱹᱰᱤ ᱱᱟᱯᱟᱭ ᱧᱮᱞᱚᱜ ᱠᱟᱱᱟ᱾ ᱡᱟᱦᱳ, ᱱᱚᱜᱼᱚᱭ ᱥᱮᱴᱮᱨ ᱦᱩᱭ ᱜᱚᱫ ᱮᱱᱟ᱾ ᱵᱩᱨᱩ, ᱵᱩᱨᱩ ᱟᱲᱮ ᱟᱲᱮ ᱠᱚ ᱧᱮᱞ ᱧᱟᱢ ᱜᱚᱫ ᱮᱱᱟ᱾ ᱵᱩᱨᱩ ᱟᱲᱮ ᱚᱱᱮ ᱰᱷᱚᱸᱜᱟ ᱠᱚ ᱛᱤᱸᱜᱩ ᱵᱟᱲᱟ ᱟᱠᱟᱱᱟ, ᱟᱨᱚ ᱡᱷᱟᱱᱰᱟ ᱠᱚ ᱞᱟᱜᱟᱣ ᱟᱠᱟᱱᱟ᱾ ᱚᱱᱮ ᱡᱷᱟᱱᱰᱟ ᱟᱵᱚ ᱵᱷᱟᱨᱚᱛ ᱢᱟᱛᱟ ᱠᱤ ᱡᱚᱭ᱾ ᱛᱤᱱᱟᱹᱜ ᱱᱟᱯᱟᱭ ᱧᱮᱞᱚᱜ ᱠᱟᱱᱟ, ᱞᱤᱞ ᱜᱮ᱾ ᱮᱞᱤᱯᱷᱮᱱᱴᱟ, ᱱᱚᱣᱟ ᱫᱚ ᱱᱟᱦᱟᱜ ᱟᱱᱰᱟᱢᱟᱱ ᱨᱮᱭᱟᱜ ᱮᱞᱤᱯᱷᱮᱱᱴᱟ᱾ ᱟᱨ ᱫᱩᱥᱨᱟ ᱵᱷᱤᱰᱤᱭᱳ ᱛᱟᱺᱜᱤ ᱨᱮ ᱛᱟᱦᱮᱱ ᱯᱮ᱾ ᱚᱱᱟ ᱫᱚ ᱮᱞᱤᱯᱷᱮᱱᱴᱟ ᱪᱮᱫ ᱞᱮᱠᱟ ᱧᱮᱞ ᱦᱩᱭᱮᱱᱟ, ᱚᱱᱟ ᱛᱟᱵᱚᱱᱤᱧ ᱞᱟᱹᱭ ᱥᱚᱫᱚᱨ ᱟᱯᱮᱭᱟ, ᱫᱮᱠᱷᱟᱣ ᱟᱯᱮᱭᱟᱹᱧ᱾ ᱢᱟ ᱛᱚᱵᱮ ᱫᱩᱥᱨᱟ ᱛᱮ ᱟᱹᱰᱤ ᱟᱹᱰᱤ ᱥᱟᱨᱦᱟᱣ᱾ ᱡᱚᱦᱟᱨ ᱜᱮ, ᱥᱟᱭ ᱥᱟᱭ ᱡᱚᱦᱟᱨ ᱜᱮ᱾